ᱡᱚᱦᱟᱨ ᱜᱮ ᱜᱟᱛᱮ ᱠᱚ᱾ ᱟᱨ ᱛᱮᱦᱮᱧ ᱫᱚ ᱱᱟᱜ ᱵᱟᱹᱫᱽ ᱴᱟᱺᱰᱤ ᱵᱞᱚᱜ ᱵᱷᱤᱰᱤᱭᱳ ᱜᱮ ᱱᱟᱜ ᱤᱧ ᱫᱮᱠᱷᱟᱣ ᱟᱵᱚᱱ ᱠᱟᱱᱟ, ᱪᱮᱫ ᱞᱮᱠᱟ ᱞᱮ ᱠᱟᱰᱷᱟᱱᱮᱜ ᱟᱨ ᱨᱚᱦᱚᱭ ᱠᱚᱦᱚᱸ ᱱᱟᱜ ᱪᱮᱫ ᱞᱮᱠᱟ ᱛᱤᱱᱟᱹᱜ ᱞᱮ ᱢᱟᱲᱟᱝ ᱤᱫᱤ ᱜᱚᱫ ᱟᱠᱟᱫᱼᱟ, ᱛᱚᱵᱮ ᱚᱱᱟ ᱵᱞᱚᱜ ᱵᱷᱤᱰᱤᱭᱳ ᱠᱚ ᱡᱚᱛᱚᱧ ᱫᱮᱠᱷᱟᱣ ᱟᱵᱚᱱᱟ᱾ ᱛᱚᱵᱮ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 30 ᱡᱩᱞᱟᱭ 2026, ᱜᱩᱨᱩᱵᱟᱨ᱾ ᱛᱚᱵᱮ ᱴᱷᱤᱠ ᱜᱮᱭᱟ, ᱫᱮᱞᱟ ᱵᱚᱱ ᱛᱮᱦᱮᱧᱟᱜ ᱱᱚᱣᱟ ᱵᱞᱚᱜ ᱵᱷᱤᱰᱤᱭᱳ ᱱᱟᱜ, ᱡᱮᱦᱮᱛᱩ ᱪᱟᱹᱥᱤ ᱠᱟᱱᱟ ᱵᱚ, ᱪᱟᱥᱵᱟᱥ ᱠᱟᱹᱢᱤ ᱫᱤᱱ ᱠᱟᱱᱟ, ᱟᱨ ᱚᱱᱟ ᱵᱞᱚᱜ ᱵᱷᱤᱰᱤᱭᱳ ᱠᱚᱧ ᱫᱮᱠᱷᱟᱣ ᱟᱵᱚᱱᱟ, ᱡᱚᱛᱚ ᱠᱚᱜᱮ ᱵᱚ ᱧᱮᱞ ᱢᱟ᱾ ᱟᱨ ᱵᱚ ᱡᱩᱫᱤ ᱵᱷᱤᱰᱤᱭᱳ ᱱᱟᱜ ᱵᱮᱥ ᱵᱚ ᱵᱩᱡᱷᱟᱹᱣᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱟᱨ ᱪᱮᱱᱮᱞ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱛᱚᱵᱮ ᱴᱷᱤᱠ ᱜᱮᱭᱟ, ᱫᱮᱞᱟ ᱵᱚᱱ ᱱᱚᱣᱟ ᱵᱞᱚᱜ ᱵᱷᱤᱰᱤᱭᱳ ᱫᱚ ᱦᱟᱱᱛᱮ ᱢᱟᱲᱟᱝ ᱥᱮᱫ ᱤᱧ ᱫᱮᱠᱷᱟᱣ ᱤᱫᱤᱭᱟᱵᱚᱱᱟ᱾ ᱛᱚᱵᱮ ᱜᱟᱛᱮ ᱠᱚ, ᱱᱚᱜᱼᱚ ᱱᱟ ᱵᱟᱹᱫᱽ ᱱᱟᱜ ᱡᱟᱦᱟᱸ ᱱᱚᱜᱼᱚᱭ ᱵᱚ ᱧᱮᱞ ᱧᱟᱢᱮᱜᱼᱟ, ᱱᱚᱣᱟ ᱫᱚ ᱱᱟᱜ ᱡᱟᱦᱳᱠ ᱵᱚ ᱨᱚᱦᱚᱭ ᱜᱚᱫ ᱟᱠᱟᱫ ᱟᱨ ᱨᱚᱦᱚᱭ ᱠᱟᱛᱮᱫ ᱱᱟᱜ ᱩᱰᱷᱟᱹᱣ ᱜᱚᱫᱚᱜ ᱠᱟᱱᱟ᱾ ᱟᱨ ᱚᱱᱛᱮ ᱠᱚ ᱡᱟᱦᱟᱱᱟᱜ ᱤᱧ ᱫᱮᱠᱷᱟᱣ ᱟᱵᱚᱱ ᱠᱟᱱᱟ, ᱚᱱᱟ ᱠᱚᱫᱚ ᱱᱟᱜ ᱛᱮᱦᱮᱧ ᱜᱮᱵᱚ ᱠᱟᱰᱷᱟᱱ ᱦᱚᱪᱚ ᱜᱚᱫ ᱠᱮᱜᱼᱟ, ᱟᱨ ᱵᱟᱝ ᱠᱟᱰᱷᱟᱱ ᱪᱟᱹᱞᱩ ᱟᱠᱟᱱᱟ᱾ ᱱᱚᱜᱼᱚ ᱱᱟ ᱠᱚ ᱱᱟᱜ ᱱᱚᱜᱼᱚᱭ ᱠᱟᱰᱷᱟᱱ ᱦᱩᱭ ᱜᱚᱫ ᱠᱮᱜᱼᱟ᱾ ᱛᱚᱵᱮ ᱴᱷᱤᱠ ᱜᱮᱭᱟ, ᱟᱨᱦᱚᱸ ᱫᱮᱞᱟ ᱱᱚᱛᱮ ᱠᱚᱧ ᱫᱮᱠᱷᱟᱣ ᱟᱵᱚᱱᱟ᱾ ᱟᱨ ᱱᱚᱜᱼᱚ ᱱᱚᱝᱠᱟᱱᱟᱜ ᱱᱚᱛᱮ ᱠᱚᱨᱮ ᱦᱚᱸ ᱱᱟᱜ ᱠᱟᱰᱷᱟᱱ ᱪᱟᱹᱞᱩ ᱟᱠᱟᱱ ᱜᱮᱭᱟ᱾ ᱟᱵᱚᱣᱟᱜ ᱫᱚ ᱱᱟᱜ ᱵᱟᱝ, ᱟᱨᱦᱚᱸ ᱚᱱᱠᱟ ᱟᱵᱚ ᱵᱟᱹᱫᱽ ᱥᱩᱨ ᱠᱚᱨᱮᱱ ᱠᱚᱣᱟᱜ ᱰᱟᱹᱝᱨᱤ ᱛᱮᱱᱟᱜ ᱠᱚ ᱠᱟᱰᱷᱟᱱᱮᱜᱼᱟ᱾ ᱛᱚᱵᱮ ᱜᱟᱛᱮ ᱠᱚ, ᱟᱵᱚ ᱢᱟ ᱱᱟᱜ ᱰᱟᱹᱝᱨᱤ ᱠᱚᱢᱟ ᱵᱚ ᱟᱹᱠᱷᱨᱤᱧ ᱪᱟᱵᱟ ᱜᱚᱫ ᱟᱠᱟᱫ ᱠᱚᱣᱟ, ᱟᱨ ᱚᱱᱟᱛᱮ ᱜᱟᱹᱰᱤ ᱪᱮᱛᱟᱱ ᱨᱮᱜᱮ ᱟᱵᱚᱣᱟᱜ ᱵᱷᱚᱨᱥᱟ ᱫᱚ᱾ ᱛᱚᱵᱮ ᱴᱷᱤᱠ ᱜᱮᱭᱟ, ᱫᱮᱞᱟ ᱵᱚᱱ ᱟᱨᱦᱚᱸ ᱱᱚᱛᱮᱧ ᱫᱮᱠᱷᱟᱣ ᱟᱹᱪᱩᱨ ᱟᱵᱚᱱᱟ᱾ ᱟᱨ ᱱᱚᱜᱼᱚ ᱱᱚᱛᱮ ᱨᱮᱱᱟᱜ ᱯᱩᱛᱨᱟ ᱠᱚᱲᱟ ᱡᱟᱦᱳᱠ ᱛᱮᱦᱮᱧ ᱱᱟᱜ ᱡᱟᱦᱳᱠ ᱠᱟᱰᱷᱟᱱ ᱦᱚᱪᱚᱭ ᱠᱟᱱᱟ ᱵᱚ, ᱟᱨ ᱟᱹᱰᱤ ᱛᱟᱲᱟᱛᱟᱹᱲᱤ ᱱᱟᱜ ᱠᱟᱰᱷᱟᱱᱮ ᱪᱷᱩᱴᱟᱹᱣ ᱟᱠᱟᱱᱟ᱾ ᱟᱨ ᱛᱮᱦᱮᱧ ᱱᱟᱜ ᱪᱟᱵᱟᱭᱟᱞᱮ ᱞᱮ ᱢᱮᱱᱮᱜᱼᱟ ᱱᱟᱜ ᱠᱟᱰᱷᱟᱱ ᱫᱚ᱾ ᱛᱚᱵᱮ ᱪᱮᱫ ᱪᱤᱠᱟᱹᱜ ᱠᱟᱱᱟ ᱱᱟᱜ, ᱥᱚᱢᱚᱭ ᱜᱮ ᱞᱟᱹᱭᱟᱭ᱾ ᱜᱟᱛᱮ ᱠᱚ, ᱛᱚᱵᱮ ᱱᱚᱣᱟ ᱠᱟᱰᱷᱟᱱ ᱫᱚ ᱱᱟᱜ ᱯᱩᱨᱟᱹᱯᱩᱨᱤ ᱵᱚ ᱪᱟᱵᱟ ᱩᱛᱟᱹᱨ ᱠᱮᱜᱼᱟ᱾ ᱟᱨ ᱱᱚᱜᱼᱚ ᱱᱚᱛᱮ ᱠᱚ ᱡᱟᱦᱟᱸ ᱚᱱᱛᱮ ᱠᱚ ᱱᱟᱜ ᱜᱚᱴᱟ ᱚᱱᱛᱮ ᱠᱚᱫᱚ ᱵᱚ ᱠᱟᱰᱷᱟᱱ ᱠᱮᱜᱼᱟ᱾ ᱛᱚᱵᱮ ᱱᱟᱜ ᱱᱤᱛᱚᱜ ᱜᱟᱹᱰᱤ ᱫᱚ ᱱᱚᱜᱼᱚ ᱱᱚᱰᱮ ᱵᱚ ᱫᱚᱦᱚ ᱟᱠᱟᱫᱼᱟ, ᱱᱚᱜᱼᱚᱭ ᱱᱟᱜ ᱵᱚ ᱧᱮᱞ ᱧᱟᱢᱮᱫ ᱜᱮᱭᱟ᱾ ᱛᱚᱵᱮ ᱴᱷᱤᱠ ᱜᱮᱭᱟ, ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱡᱟᱹᱥᱛᱤ ᱵᱟᱵᱚ ᱡᱤᱞᱤᱧᱟ᱾ ᱱᱚᱰᱮ ᱜᱤᱧ ᱢᱩᱪᱟᱹᱫᱮᱜᱼᱟ᱾ ᱢᱟ ᱢᱩᱪᱟᱹᱫ ᱨᱮ ᱥᱟᱱᱟᱢ ᱠᱚ ᱡᱚᱦᱟᱨ᱾